ᱟᱹᱫᱤᱵᱟᱹᱥᱤ ᱫᱩᱞᱟᱹᱲᱤᱭᱟᱹ ᱵᱚᱭᱦᱟ ᱠᱚ, ᱟᱨᱚᱧ ᱦᱮᱡ ᱮᱱᱟ ᱢᱤᱫᱴᱮᱱ ᱵᱷᱤᱰᱤᱭᱳ ᱵᱮᱱᱟᱣ ᱞᱟᱹᱜᱤᱫ ᱟᱯᱮ ᱥᱟᱢᱟᱝ ᱨᱮ᱾ ᱟᱥᱚᱜ ᱠᱟᱹᱱᱟᱹᱧ ᱯᱨᱚᱵᱷᱩ ᱟᱯᱮ ᱡᱚᱛᱚ ᱠᱚ ᱢᱚᱡᱽ ᱟᱨ ᱱᱟᱯᱟᱭ ᱫᱚᱦᱚ ᱠᱟᱜ ᱯᱮ, ᱤᱧ ᱦᱚᱸ ᱢᱚᱡᱽ ᱜᱮ ᱱᱟᱯᱟᱭ ᱜᱮ ᱢᱮᱱᱟᱹᱧᱟ᱾ ᱛᱚ ᱫᱮᱞᱟ ᱵᱷᱤᱰᱤᱭᱳ ᱵᱚᱱ ᱮᱦᱚᱵ ᱞᱮᱜᱮ᱾ ᱫᱩᱞᱟᱹᱲᱤᱭᱟᱹ ᱵᱚᱭᱦᱟ ᱠᱚ, ᱛᱮᱦᱮᱧ ᱧᱮᱞ ᱟᱵᱚᱱ ᱟᱵᱚ ᱵᱷᱟᱨᱚᱛ ᱫᱤᱥᱚᱢ ᱨᱮ ᱤᱥᱟᱹᱭ ᱦᱚᱲ ᱪᱮᱛᱟᱱ ᱨᱮ ᱪᱮᱫᱟᱜ ᱩᱱᱟᱹᱜ ᱨᱟᱸᱜᱟᱣ ᱥᱟᱱᱛᱷᱟᱣ ᱦᱩᱭᱩᱜᱚᱜ ᱠᱟᱱᱟ, ᱪᱮᱫ ᱵᱤᱥᱚᱭ ᱛᱮ, ᱟᱨ ᱯᱨᱚᱵᱷᱩ ᱫᱚ ᱟᱵᱚ ᱚᱱᱟ ᱠᱚ ᱞᱟᱹᱜᱤᱫ ᱛᱮ ᱪᱮᱫ ᱮ ᱜᱟᱯᱟᱞ ᱢᱟᱨᱟᱜ ᱠᱟᱱᱟ, ᱚᱱᱟ ᱤᱭᱟᱹᱛᱮ ᱫᱮᱞᱟ ᱠᱷᱟᱴᱚ ᱛᱮᱵᱚᱱ ᱧᱮᱞᱟ ᱢᱮᱥᱮᱡᱽ᱾ ᱯᱟᱹᱦᱤᱞ ᱡᱚᱦᱟᱱ 5:19, ᱵᱟᱰᱟᱭ ᱜᱮᱭᱟᱵᱚᱱ ᱤᱥᱚᱨ ᱠᱷᱚᱱ ᱠᱟᱱᱟ ᱵᱚᱱ ᱢᱮᱱᱛᱮ, ᱟᱨ ᱜᱚᱴᱟ ᱫᱷᱟᱹᱨᱛᱤ ᱫᱚ ᱵᱟᱹᱲᱤᱡ ᱤᱡ ᱜᱚᱵᱚᱞ ᱨᱮ ᱜᱤᱛᱤᱡ ᱟᱠᱟᱱᱟ᱾ ᱫᱩᱞᱟᱹᱲᱤᱭᱟᱹ ᱵᱚᱭᱦᱟ ᱠᱚ, ᱱᱚᱣᱟ ᱨᱮᱭᱟᱜ ᱢᱤᱱᱤᱝ ᱫᱚ ᱪᱮᱫ ᱯᱟᱲᱟᱜ ᱠᱟᱱᱟ? ᱢᱮᱱᱫᱟᱭ, ᱵᱟᱰᱟᱭ ᱜᱮᱭᱟᱵᱚᱱ ᱟᱵᱚ ᱫᱚ ᱤᱥᱚᱨ ᱠᱷᱚᱱ ᱠᱟᱱᱟ ᱵᱚᱱ, ᱢᱮᱱᱠᱷᱟᱱ ᱫᱷᱟᱹᱨᱛᱤ ᱫᱚ ᱵᱟᱹᱲᱤᱡ ᱤᱡ ᱜᱚᱵᱚᱞ ᱨᱮ ᱢᱮᱱᱟᱜᱼᱟ᱾ ᱫᱩᱞᱟᱹᱲᱤᱭᱟᱹ ᱵᱚᱭᱦᱟ ᱠᱚ, ᱱᱚᱣᱟ ᱢᱮᱥᱮᱡᱽ ᱤᱧ ᱟᱯᱮ ᱢᱚᱡᱽ ᱛᱤᱧ ᱵᱩᱡᱷᱟᱹᱣ ᱯᱮᱭᱟ ᱥᱮᱵᱚᱱ ᱜᱟᱯᱟᱞ ᱢᱟᱨᱟᱣᱟ᱾ ᱟᱵᱚ ᱵᱚᱱ ᱵᱟᱲᱟᱭᱟ ᱛᱤᱱᱨᱮ ᱥᱟᱭᱛᱟᱱ ᱫᱚ, ᱥᱟᱭᱛᱟᱱ ᱵᱟᱭ ᱛᱟᱦᱮᱸ ᱠᱟᱱᱟ, ᱞᱩᱥᱤᱯᱷᱟᱨ ᱧᱩᱛᱩᱢ ᱛᱟᱦᱮᱸ ᱠᱟᱱ ᱛᱟᱭᱟ, ᱩᱱ ᱡᱚᱠᱷᱚᱱ ᱩᱱᱤ ᱫᱚ ᱪᱮᱫ ᱠᱟᱱᱟ, ᱥᱮᱨᱢᱟ ᱥᱤᱝᱦᱟᱥᱚᱱ ᱨᱮ ᱛᱟᱦᱮᱸ ᱠᱟᱱᱟ, ᱛᱤᱱ ᱨᱮᱫᱚ ᱢᱟᱱᱣᱟ ᱵᱟᱠᱚ ᱥᱤᱨᱡᱟᱹᱣ ᱠᱟᱱ ᱛᱟᱦᱮᱸ ᱠᱟᱱᱟ᱾ ᱛᱚ ᱤᱱᱨᱮ ᱪᱮᱫ ᱪᱤᱠᱟᱹᱭᱮᱱᱟ, ᱥᱟᱭᱛᱟᱱ ᱫᱚᱭ ᱦᱩᱫᱤᱥ ᱠᱮᱫᱟ ᱡᱮ ᱤᱧ ᱦᱚᱸ ᱤᱥᱚᱨ ᱵᱟᱵᱟ ᱞᱮᱠᱟ ᱢᱤᱫᱴᱮᱱ ᱥᱮᱨᱢᱟ ᱨᱮ ᱢᱤᱫᱴᱮᱱ ᱚᱲᱟᱜ ᱤᱧ ᱵᱮᱱᱟᱣᱟ, ᱟᱨ ᱤᱥᱚᱨ ᱵᱟᱵᱟ ᱛᱩᱞᱚᱱᱟ, ᱢᱚᱛᱞᱚᱵ ᱩᱱᱤ ᱵᱟᱨᱟᱵᱟᱨᱤ, ᱟᱨ ᱢᱮᱱ ᱠᱮᱫᱟ ᱤᱧ ᱦᱚᱸ ᱥᱟᱨᱦᱟᱣ ᱤᱧᱟᱹ ᱠᱚ ᱢᱮᱱᱛᱮ, ᱚᱱᱠᱟᱭ ᱜᱷᱟᱢᱟᱱᱰ ᱮᱱᱟ᱾ ᱟᱨ ᱟᱵᱚ ᱵᱚᱱ ᱵᱟᱰᱟᱭᱟ ᱡᱮ ᱥᱟᱭᱛᱟᱱ ᱫᱚ, ᱞᱩᱥᱤᱯᱷᱟᱨ ᱫᱚ ᱱᱚᱝᱠᱟᱱᱤᱡ ᱛᱟᱦᱮᱸ ᱠᱟᱱᱟ ᱡᱮ ᱤᱥᱚᱨ ᱵᱟᱵᱟ ᱪᱚᱴ ᱨᱮ ᱢᱮᱱᱟᱭᱟ, ᱚᱱᱟ ᱛᱟᱭᱚᱢ ᱨᱮ ᱢᱮᱱᱟᱭᱟ ᱨᱟᱭᱤᱴ ᱦᱮᱱᱰ, ᱚᱠᱟ ᱫᱚ ᱢᱮᱱ ᱪᱮ ᱞᱟᱛᱟᱨ ᱨᱮ ᱢᱮᱱᱟᱭᱟ ᱞᱩᱥᱤᱯᱷᱟᱨ, ᱟᱨ ᱚᱱᱟ ᱛᱟᱭᱚᱢ ᱨᱮ ᱢᱮᱱᱟᱜ ᱠᱚᱣᱟ ᱥᱮᱨᱢᱟ ᱫᱩᱛ᱾ ᱥᱮᱨᱢᱟ ᱫᱩᱛ ᱠᱚᱫᱚ ᱥᱟᱨᱦᱟᱣ ᱤᱫᱤ ᱠᱟᱱ ᱛᱟᱦᱮᱱᱟ ᱠᱚ, ᱟᱨ ᱚᱱᱟ ᱫᱚ ᱞᱩᱥᱤᱯᱷᱟᱨ ᱠᱚ ᱮᱢᱟᱭ ᱠᱟᱱ ᱛᱟᱦᱮᱱᱟ, ᱞᱩᱥᱤᱯᱷᱟᱨ ᱫᱚ ᱤᱥᱚᱨ ᱵᱟᱭ ᱮᱢᱟᱭ ᱠᱟᱱ ᱛᱟᱦᱮᱱᱟ᱾ ᱛᱟᱞᱟᱨᱮ ᱢᱤᱫᱴᱮᱱ ᱨᱟᱭᱤᱴ ᱦᱮᱱᱰ ᱞᱮᱠᱟᱭ ᱛᱟᱦᱮᱸ ᱠᱟᱱᱟ᱾ ᱛᱚ ᱩᱱᱤᱜᱮ ᱵᱟᱹᱲᱤᱡ ᱮ ᱦᱩᱫᱤᱥ ᱠᱮᱫᱟ, ᱜᱷᱟᱢᱟᱱᱰ ᱠᱮᱫᱟ, ᱢᱮᱱᱠᱷᱟᱱ ᱮᱠᱮᱱ ᱮ ᱦᱩᱫᱤᱥ ᱞᱟᱜᱟᱣ ᱞᱮᱫᱟ, ᱤᱱᱟᱹ ᱜᱮ ᱯᱟᱯ ᱦᱩᱭᱮᱱ ᱛᱟᱭᱟ ᱟᱨ ᱫᱚ ᱧᱩᱨᱦᱟᱹ ᱦᱚᱪᱚᱭᱮᱱᱟ ᱪᱮᱫ ᱨᱮ? ᱫᱷᱟᱹᱨᱛᱤ ᱨᱮ᱾ ᱫᱷᱟᱹᱨᱛᱤ ᱨᱮ ᱧᱩᱨᱦᱟᱹ ᱦᱚᱪᱚᱭᱮᱱᱟ, ᱢᱮᱱᱠᱷᱟᱱ ᱫᱷᱟᱹᱨᱛᱤ ᱫᱚ ᱧᱩᱛ ᱜᱮ ᱛᱟᱦᱮᱸ ᱠᱟᱱᱟ, ᱡᱟᱭᱜᱟ ᱵᱟᱭ ᱧᱟᱢ ᱞᱮᱫᱟ ᱫᱷᱟᱹᱨᱛᱤ ᱨᱮ᱾ ᱛᱚ ᱪᱮᱫ ᱪᱤᱠᱟᱹ ᱠᱮᱫᱟ? ᱥᱮᱨᱢᱟ ᱨᱮ ᱩᱱᱤ ᱫᱚ ᱢᱤᱫᱴᱮᱱ ᱨᱟᱡᱽ ᱮ ᱵᱮᱱᱟᱣ ᱠᱮᱫᱟ, ᱵᱟᱨᱟᱵᱟᱨᱤ ᱨᱤᱢᱤᱞ ᱨᱮ, ᱚᱱᱠᱟ ᱚᱞ ᱢᱮᱱᱟᱜᱼᱟ ᱵᱟᱭᱵᱮᱞ᱾ ᱢᱮᱱᱠᱷᱟᱱ ᱥᱮᱛᱟᱱ ᱫᱚ ᱢᱤᱫᱴᱮᱱ ᱮ ᱱᱤᱰ ᱞᱟᱜᱼᱟ ᱡᱮ ᱤᱧ ᱫᱚ ᱡᱟᱣᱜᱮ ᱤᱥᱚᱨ ᱵᱤᱨᱳᱫᱷ ᱨᱮ ᱛᱟᱦᱮᱸ ᱠᱟᱱᱟ᱾ ᱟᱨ ᱤᱥᱚᱨ ᱵᱟᱭ ᱦᱩᱫᱤᱥ ᱠᱮᱫᱟ, ᱪᱮᱫ ᱤᱧ ᱪᱤᱠᱟᱹᱭᱟ ᱱᱤᱛᱚᱜ ᱫᱚ, ᱤᱧ ᱥᱟᱨᱦᱟᱣᱤᱧ ᱞᱟᱹᱜᱤᱫ ᱫᱚ? ᱟᱨ ᱮ ᱢᱮᱱ ᱠᱮᱫᱟ ᱡᱮ ᱫᱮᱞᱟ ᱵᱚᱱ ᱟᱵᱚ ᱫᱚ ᱢᱤᱫᱴᱮᱱ ᱢᱟᱱᱣᱟ ᱵᱚᱱ ᱵᱮᱱᱟᱣᱮᱭᱟ᱾ ᱡᱮᱱᱮᱥᱤᱥ 1 ᱨᱮᱭᱟᱜ 26 ᱨᱮ ᱚᱸᱰᱮ ᱢᱮᱱᱟᱜᱼᱟ ᱡᱮ ᱤᱥᱚᱨ ᱢᱮᱱ ᱠᱮᱫᱟ, ᱢᱟᱱᱣᱟ ᱵᱚᱱ ᱵᱮᱱᱟᱣ ᱠᱚᱢᱟ ᱟᱵᱚᱣᱟᱜ ᱢᱩᱴᱷᱟᱹᱱᱟ, ᱟᱵᱚᱣᱟᱜ ᱩᱨᱜᱟᱹᱱᱟ, ᱟᱨ ᱩᱱᱠᱩ ᱫᱚ ᱡᱚᱞᱟᱯᱩᱨᱤ ᱦᱟᱹᱠᱩ ᱪᱮᱛᱟᱱ ᱨᱮ, ᱟᱨ ᱚᱸᱰᱮ ᱚᱱᱟ ᱡᱮ ᱢᱟᱱᱣᱟ ᱵᱚᱱ ᱥᱤᱨᱡᱟᱹᱣ ᱠᱚᱢᱟ᱾ ᱛᱚ ᱛᱤᱨᱮ ᱤᱥᱚᱨ ᱵᱟᱵᱟ ᱫᱚ ᱢᱤᱫᱴᱮᱱ ᱢᱟᱱᱣᱟᱭ ᱥᱤᱨᱡᱟᱹᱣ ᱠᱮᱫᱮᱭᱟ, ᱩᱱᱤ ᱫᱚ ᱱᱚᱣᱟ ᱞᱟᱹᱜᱤᱫ ᱜᱮ ᱡᱮ ᱢᱟᱱᱣᱟ ᱫᱚ ᱤᱧᱮ ᱥᱟᱦᱟᱣᱤᱧᱟ᱾ ᱫᱩᱞᱟᱹᱲᱤᱭᱟᱹ ᱵᱚᱭᱦᱟ ᱠᱚ, ᱛᱚ ᱤᱧ ᱫᱚ ᱱᱚᱣᱟ ᱠᱟᱛᱷᱟ ᱞᱟᱹᱭ ᱥᱟᱱᱟᱧ ᱠᱟᱱᱟ ᱡᱮ ᱢᱟᱱᱣᱟ ᱫᱚ ᱤᱥᱚᱨ ᱵᱟᱵᱟᱭ ᱥᱟᱦᱟᱣᱮᱭᱟ, ᱢᱮᱱᱠᱷᱟᱱ ᱥᱚᱭᱛᱟᱱ ᱫᱚ ᱚᱱᱟ ᱵᱟᱭ ᱠᱩᱥᱤ ᱞᱮᱱᱟ᱾ ᱟᱨ ᱩᱱᱤ ᱫᱚ ᱪᱮᱫ ᱪᱤᱠᱟᱹ ᱠᱮᱫᱟ ᱡᱮ ᱢᱟᱱᱣᱟ ᱪᱮᱛᱟᱱ ᱨᱮ ᱢᱤᱫᱴᱮᱱ ᱵᱟᱹᱲᱤᱡ ᱟᱜ ᱮ ᱟᱹᱜᱩ ᱫᱟᱲᱮ ᱠᱮᱫᱟ᱾ ᱟᱨ ᱚᱱᱟ ᱤᱭᱟᱹ ᱛᱮᱜᱮ ᱱᱚᱰᱮ ᱡᱚᱦᱟᱱ ᱫᱚᱭ ᱢᱮᱛᱟᱵᱚᱱ ᱠᱟᱱᱟ, ᱯᱟᱹᱦᱤᱞ ᱡᱚᱦᱟᱱ 5 ᱨᱮᱭᱟᱜ ᱤᱭᱟᱹ ᱨᱮᱫᱚᱭ ᱢᱮᱛᱟᱵᱚᱱ ᱠᱟᱱᱟ ᱡᱮ ᱟᱵᱚ ᱫᱚ ᱤᱥᱚᱨ ᱠᱷᱚᱱ ᱠᱟᱱᱟ ᱵᱚᱱ, ᱟᱵᱚ ᱫᱚ ᱤᱥᱚᱨ ᱠᱷᱚᱱ ᱠᱟᱱᱟ ᱵᱚᱱ᱾ ᱟᱨ ᱢᱮᱱᱫᱟᱭ ᱵᱟᱹᱲᱤᱡ ᱜᱚᱵᱚᱞ ᱨᱮ ᱫᱷᱟᱹᱨᱛᱤ ᱫᱚ, ᱟᱨ ᱫᱷᱟᱹᱨᱛᱤ ᱫᱚ ᱵᱟᱹᱲᱤᱡ ᱟᱜ ᱜᱚᱵᱚᱞ ᱨᱮ ᱢᱮᱱᱟᱜᱼᱟ᱾ ᱟᱨ ᱩᱱᱤ ᱥᱚᱵ ᱥᱚᱢᱚᱭ ᱪᱤᱠᱟᱹᱭᱮᱫ ᱠᱚᱣᱟᱭ, ᱢᱟᱱᱣᱟ ᱫᱚ ᱵᱟᱹᱲᱤᱡ ᱠᱚᱭ ᱠᱩᱨᱩᱢᱩᱴᱩᱭᱮᱫ ᱠᱟᱱᱟ᱾ ᱟᱨ ᱵᱚᱱ ᱧᱮᱞ ᱤᱫᱤ ᱞᱮᱠᱷᱟᱡ ᱵᱚᱱ ᱡᱮ ᱫᱚᱥᱟᱨ ᱠᱚᱨᱤᱱᱛᱷᱤ 4:4 ᱚᱸᱰᱮ ᱢᱟ ᱢᱮᱱᱟᱜᱼᱟ ᱡᱮ ᱱᱚᱣᱟ ᱯᱩᱨᱤ ᱨᱮᱱ ᱫᱮᱵ ᱫᱚ ᱫᱷᱟᱹᱨᱛᱤ ᱨᱮᱱ ᱢᱟᱱᱣᱟ ᱢᱚᱱᱮ ᱠᱟᱬᱟᱣ ᱟᱠᱟᱫ ᱛᱟᱠᱚᱣᱟ, ᱡᱟᱛᱮ ᱵᱷᱟᱹᱜᱤ ᱥᱚᱢᱵᱟᱫ ᱢᱟᱨᱥᱟᱞ ᱟᱞᱚ ᱮᱢᱟᱜ ᱠᱚᱣᱟ ᱠᱚ᱾ ᱢᱚᱛᱞᱚᱵ ᱩᱱᱤ ᱫᱚ ᱢᱟᱱᱣᱟ ᱠᱚ ᱪᱮᱫ ᱠᱚᱣᱟᱭ, ᱟᱭᱟᱜ ᱚᱫᱷᱤᱱ ᱨᱮ ᱫᱚᱦᱚᱭᱮᱫ ᱠᱚᱣᱟ, ᱟᱭᱟᱜ ᱱᱤᱛᱤ ᱱᱤᱭᱚᱢ, ᱟᱭᱟᱜ ᱤᱪᱪᱷᱟ, ᱟᱭᱟᱜ ᱠᱚᱱᱴᱨᱳᱞ ᱨᱮ ᱫᱚᱦᱚᱭᱮᱫ ᱠᱚᱣᱟ, ᱵᱟᱹᱲᱤᱡ ᱪᱟᱵᱟᱭᱮᱫ ᱠᱚᱣᱟ, ᱤᱥᱚᱨ ᱵᱟᱵᱟ ᱥᱮᱫ ᱫᱚ ᱵᱟᱭ ᱤᱫᱤᱭᱮᱫ ᱠᱚᱣᱟ᱾ ᱟᱨ ᱱᱚᱰᱮ ᱫᱚ ᱢᱮᱱᱫᱟ ᱡᱮ ᱟᱵᱚ ᱫᱚ ᱤᱥᱚᱨ ᱠᱷᱚᱱ ᱠᱟᱱᱟ ᱵᱚᱱ, ᱢᱮᱱᱠᱷᱟᱱ ᱫᱷᱟᱹᱨᱛᱤ ᱨᱮ ᱢᱟᱱᱣᱟ ᱪᱮᱫ ᱪᱤᱠᱟᱹᱭᱮᱫ ᱠᱚᱣᱟ, ᱟᱭᱟᱜ ᱜᱚᱵᱚᱞ ᱨᱮ ᱫᱚᱦᱚᱭᱮᱫ ᱠᱚᱣᱟ᱾ ᱫᱩᱞᱟᱹᱲ ᱵᱚᱭᱦᱟ ᱠᱚ, ᱟᱨ ᱢᱤᱫᱴᱮᱱ ᱢᱮᱥᱮᱡᱽ ᱵᱚᱱ ᱧᱮᱞᱟ, ᱡᱚᱦᱟᱱ ᱵᱷᱟᱹᱜᱤ ᱥᱚᱢᱵᱟᱫ, ᱟᱨ ᱚᱸᱰᱮ ᱵᱚᱱ ᱧᱮᱞᱟ ᱡᱮ 15 ᱨᱮᱱᱟᱜ 19, ᱟᱹᱰᱤ ᱢᱚᱡᱽ ᱠᱟᱛᱷᱟ ᱱᱚᱰᱮ ᱢᱮᱱᱟᱜ ᱠᱟᱱᱟ, ᱟᱹᱰᱤ ᱢᱚᱡᱽ ᱠᱟᱛᱷᱟ ᱱᱚᱰᱮ ᱢᱮᱱᱟᱜ ᱠᱟᱱᱟ, 15 ᱨᱮᱭᱟᱜ 19 ᱨᱮ᱾ 18 ᱠᱷᱚᱱ ᱵᱚᱱ ᱯᱟᱲᱦᱟᱣ ᱮᱫᱟ᱾ ᱫᱷᱟᱹᱨᱛᱤ ᱨᱮᱱ ᱠᱚᱠᱚ ᱠᱩᱨᱩᱫ ᱟᱯᱮ ᱠᱷᱟᱱ ᱵᱟᱰᱟᱭ ᱯᱮ, ᱟᱯᱮ ᱢᱟᱲᱟᱝ ᱨᱮ ᱤᱧ ᱦᱚᱸ ᱠᱚ ᱠᱩᱨᱩᱫ ᱟᱠᱟᱣᱟᱫᱤᱧᱟ᱾ ᱫᱷᱟᱹᱨᱛᱤ ᱨᱮᱱ ᱯᱮ ᱛᱟᱦᱮᱸ ᱞᱮᱱ ᱠᱷᱟᱱ ᱦᱩᱱᱟᱹᱝ ᱫᱷᱟᱹᱨᱛᱤ ᱨᱮᱱ ᱠᱚᱫᱚ ᱟᱯᱱᱟᱨᱟᱜ ᱠᱚ ᱫᱩᱞᱟᱹᱲ ᱠᱮᱭᱟ, ᱢᱮᱱᱠᱷᱟᱱ ᱫᱷᱟᱹᱨᱛᱤ ᱨᱮᱱ ᱯᱮ ᱵᱟᱝ ᱠᱟᱱᱛᱮ ᱵᱤᱪᱠᱚᱢ ᱫᱷᱟᱹᱨᱛᱤ ᱠᱷᱚᱱ ᱤᱧ ᱵᱟᱪᱷᱟᱣ ᱟᱠᱟᱫ ᱛᱮᱜᱮ ᱫᱷᱟᱹᱨᱛᱤ ᱨᱮᱱ ᱠᱚ ᱫᱚᱠᱚ ᱠᱩᱨᱩᱫ ᱟᱯᱮ ᱠᱟᱱᱟ᱾ ᱫᱩᱞᱟᱹᱲ ᱵᱚᱭᱦᱟ ᱠᱚ, ᱱᱚᱰᱮ ᱢᱮᱱᱮᱫ ᱠᱟᱱᱟ ᱡᱮ ᱟᱯᱮ ᱫᱚ ᱫᱷᱟᱹᱨᱛᱤ ᱨᱮ ᱵᱷᱟᱹᱞᱟᱹᱭ ᱯᱮ ᱡᱟᱱᱟᱢ ᱠᱟᱱᱟ, ᱫᱷᱟᱹᱨᱛᱤ ᱨᱮ ᱵᱷᱟᱹᱞᱟᱹᱭ ᱜᱮ ᱟᱯᱮᱭᱟᱜ ᱡᱤᱭᱚᱱ ᱪᱟᱞᱟᱜ ᱠᱟᱱ ᱛᱟᱯᱮᱭᱟ, ᱠᱷᱮᱢᱟᱣ ᱠᱟᱱᱟ ᱯᱮ᱾ ᱢᱮᱱᱠᱷᱟᱱ ᱤᱧ ᱫᱚ ᱟᱯᱮ ᱫᱚ ᱪᱤᱠᱟᱹ ᱞᱮᱠᱟ ᱫᱷᱟᱹᱨᱛᱤ ᱠᱷᱚᱱ ᱤᱧ ᱤᱭᱟᱹ ᱟᱠᱟᱫ ᱯᱮᱭᱟ, ᱵᱟᱪᱷᱟᱣ ᱟᱠᱟᱫ ᱯᱮᱭᱟ᱾ ᱢᱚᱛᱞᱚᱵ ᱟᱵᱚ ᱫᱚ ᱫᱷᱟᱹᱨᱛᱤ ᱨᱮᱱ ᱫᱚᱵᱚᱱ ᱵᱟᱝ ᱠᱟᱱᱟ ᱱᱤᱛᱚᱜ ᱫᱚ᱾ ᱛᱤᱱᱨᱮ ᱟᱵᱚ ᱡᱤᱥᱩ ᱢᱟᱹᱥᱤ ᱵᱚᱱ ᱵᱟᱰᱟᱭᱮᱫᱮ ᱠᱟᱱᱟ, ᱛᱚ ᱵᱩᱡᱷᱟᱹᱣ ᱢᱮ, ᱟᱵᱚ ᱫᱚ ᱪᱮᱫ ᱵᱚᱱ ᱪᱤᱠᱟᱹᱭᱮᱫ ᱠᱟᱱᱟ? ᱟᱵᱚ ᱫᱚ ᱤᱥᱚᱨ ᱨᱮᱱ ᱦᱚᱲ ᱵᱚᱱ ᱦᱩᱭᱩᱜᱚᱜ ᱠᱟᱱᱟ᱾ ᱛᱤᱨᱮ ᱟᱵᱚ ᱡᱤᱥᱩ ᱢᱟᱹᱥᱤ ᱵᱚᱱ ᱯᱟᱹᱛᱭᱟᱹᱜ ᱠᱟᱱᱟ ᱵᱚᱱ, ᱛᱤᱨᱮ ᱵᱚᱱ ᱟᱸᱜᱚᱪᱫᱮ ᱠᱟᱱᱟ ᱵᱚᱱ, ᱛᱚᱵᱮ ᱪᱮᱫ ᱪᱤᱠᱟᱹᱭᱮᱫᱟ? ᱟᱵᱚ ᱫᱚ ᱡᱤᱥᱩ ᱢᱟᱹᱥᱤ ᱨᱮᱱ ᱦᱚᱲ ᱵᱚᱱ ᱦᱩᱭᱩᱜᱚᱜ ᱠᱟᱱᱟ, ᱥᱮ ᱤᱥᱚᱨ ᱨᱮᱱ ᱦᱚᱲ ᱵᱚᱱ ᱦᱩᱭᱩᱜᱚᱜ ᱠᱟᱱᱟ᱾ ᱟᱨ ᱢᱮᱱᱫᱟ ᱡᱮ ᱟᱯᱮ ᱫᱚ ᱫᱷᱟᱹᱨᱛᱤ ᱨᱮᱱ ᱫᱚ ᱵᱟᱝ ᱠᱟᱱᱟ, ᱚᱱᱟ ᱤᱭᱟᱹ ᱛᱮᱜᱮ ᱫᱷᱟᱹᱨᱛᱤ ᱨᱮᱱ ᱠᱚᱫᱚ ᱟᱯᱮ ᱠᱚ ᱠᱨᱳᱫᱷ ᱟᱯᱮ ᱠᱟᱱᱟ᱾ ᱫᱩᱞᱟᱹᱲ ᱵᱚᱭᱦᱟ ᱠᱚ, ᱟᱵᱚ ᱫᱚ ᱢᱤᱫᱴᱮᱱ ᱩᱫᱟᱦᱚᱨᱚᱱ ᱵᱚᱱ ᱧᱮᱞ ᱞᱮᱠᱷᱟᱱ, ᱢᱤᱫᱴᱮᱱ ᱵᱷᱤᱰᱤ ᱜᱚᱲᱟ ᱠᱟᱱᱟ, ᱟᱨ ᱚᱸᱰᱮ ᱡᱩᱫᱤ ᱢᱤᱫᱴᱮᱱ ᱢᱮᱨᱚᱢᱮ ᱵᱚᱞᱚ ᱞᱮᱱᱠᱷᱟᱱ ᱪᱤᱠᱟ ᱩᱱᱤ ᱫᱚ ᱵᱟᱠᱚ ᱠᱩᱴᱟᱹᱢᱮᱭᱟ ᱥᱮ ᱵᱟᱠᱚ ᱨᱚᱜᱮᱭᱟ? ᱡᱟᱹᱨᱩᱲ ᱜᱮ᱾ ᱛᱚ ᱤᱧ ᱫᱚ ᱱᱚᱣᱟ ᱢᱮᱱ ᱥᱟᱱᱟᱧ ᱠᱟᱱᱟ, ᱫᱷᱟᱹᱨᱛᱤ ᱨᱮᱱ ᱫᱚ ᱟᱵᱚ ᱫᱚ ᱵᱟᱝ ᱠᱟᱱᱟ ᱵᱚᱱ᱾ ᱚᱱᱟ ᱛᱮᱜᱮ ᱫᱷᱟᱹᱨᱛᱤ ᱨᱮᱱ ᱫᱚ ᱪᱤᱠᱟᱹᱜ ᱠᱟᱱᱟ? ᱟᱵᱚ ᱫᱚᱠᱚ ᱨᱟᱸᱜᱟᱣ ᱵᱚᱱ ᱠᱟᱱᱟ ᱠᱚ, ᱠᱨᱳᱫᱷ ᱵᱚᱱ ᱠᱟᱱᱟ ᱠᱚ᱾ ᱟᱹᱰᱤ ᱫᱚ ᱟᱹᱰᱤ ᱢᱚᱡᱽ ᱠᱟᱛᱷᱟ ᱠᱟᱱᱟ ᱡᱮ ᱟᱵᱚ ᱫᱚ ᱫᱷᱟᱹᱨᱛᱤ ᱨᱮᱱ ᱵᱚᱱ ᱵᱟᱝ ᱠᱟᱱᱟ, ᱟᱵᱚ ᱫᱚ ᱠᱷᱩᱫ ᱤᱥᱚᱨ ᱵᱟᱵᱟ ᱨᱮᱱ ᱦᱚᱲ ᱠᱟᱱᱟ ᱵᱚᱱ᱾ ᱟᱨ ᱢᱤᱫ ᱫᱤᱱ ᱦᱤᱞᱳᱜ ᱤᱥᱚᱨ ᱵᱟᱵᱟ ᱴᱷᱮᱱ ᱵᱚᱱ ᱪᱟᱞᱟᱜᱼᱟ, ᱥᱚᱭᱛᱟᱱ ᱫᱚ ᱚᱱᱟ ᱵᱟᱭ ᱠᱩᱥᱤᱜ ᱠᱟᱱᱟ᱾ ᱚᱱᱟ ᱤᱭᱟᱹᱛᱮ ᱩᱱᱤ ᱫᱚ ᱪᱤᱠᱟᱹᱭᱮᱫ ᱠᱚᱣᱟᱭ? ᱥᱟᱱᱛᱷᱟᱭᱮᱫ ᱵᱚᱱᱟᱭ, ᱠᱷᱮᱫᱮᱫ ᱵᱚᱱᱟᱭ᱾ ᱟᱵᱚ ᱵᱚᱱ ᱧᱮᱞ ᱞᱮᱠᱷᱟᱡ, ᱵᱚᱱ ᱦᱩᱫᱤᱥ ᱞᱮᱠᱷᱟᱡ ᱡᱮ ᱥᱚᱭᱛᱟᱱ ᱫᱚ ᱪᱮᱫ ᱞᱮᱠᱟᱭ ᱠᱟᱹᱢᱤ ᱠᱟᱱᱟ, ᱩᱱᱤᱭᱟᱜ ᱠᱟᱹᱢᱤ ᱫᱚ ᱪᱮᱫ ᱠᱟᱱ ᱛᱟᱭᱟ? ᱛᱮᱦᱮᱧ ᱥᱚᱭᱛᱟᱱ ᱠᱚ ᱥᱮᱵᱟᱭ ᱠᱟᱱᱟ, ᱥᱚᱭᱛᱟᱱᱟᱜ ᱜᱤᱨᱡᱟᱹ ᱠᱟᱱᱟ, ᱥᱚᱭᱛᱟᱱ ᱠᱚ ᱥᱟᱨᱦᱟᱣ ᱠᱟᱱᱟ, ᱥᱚᱭᱛᱟᱱ ᱯᱩᱡᱟᱹᱣᱟᱭ ᱠᱟᱱᱟ ᱠᱚ, ᱚᱱᱠᱟᱱᱟᱜ ᱵᱷᱤᱰᱤᱭᱳ ᱟᱭᱢᱟ ᱢᱮᱱᱟᱜᱼᱟ, ᱟᱵᱚ ᱧᱮᱞ ᱫᱟᱲᱮᱭᱟᱜᱼᱟ ᱤᱭᱩᱴᱩᱵᱽ ᱨᱮ᱾ ᱤᱱᱟᱹ ᱯᱚᱨᱮ ᱦᱩᱫᱤᱥ ᱟᱵᱚ ᱥᱚᱭᱛᱟᱱ ᱥᱮᱫ ᱛᱮ ᱪᱮᱫ ᱪᱤᱠᱟᱹᱜ ᱠᱟᱱᱟ? ᱜᱤᱨᱡᱟᱹ ᱚᱲᱟᱜ ᱨᱟᱹᱯᱩᱫᱚᱜ ᱠᱟᱱᱟ᱾ ᱫᱩᱞᱟᱹᱲ ᱨᱮ ᱜᱤᱨᱡᱟᱹ ᱚᱲᱟᱜ ᱨᱟᱹᱯᱩᱫᱚᱜ ᱠᱟᱱ ᱨᱮᱭᱟᱜ ᱢᱮᱱ ᱢᱤᱱᱤᱝ ᱫᱚ ᱪᱮᱫ ᱠᱟᱱᱟ? ᱢᱮᱱ ᱢᱤᱱᱤᱝ ᱫᱚ ᱪᱮᱫ ᱠᱟᱱᱟ? ᱜᱤᱨᱡᱟᱹ ᱚᱲᱟᱜ ᱨᱟᱹᱯᱩᱫᱚᱜ ᱠᱟᱱ ᱨᱮᱭᱟᱜ ᱢᱮᱱ ᱢᱤᱱᱤᱝ ᱫᱚ ᱥᱚᱭᱛᱟᱱᱟᱜ ᱠᱟᱹᱦᱱᱤ ᱥᱮ ᱥᱚᱭᱛᱟᱱᱟᱜ ᱠᱟᱛᱷᱟ ᱥᱮ ᱥᱚᱭᱛᱟᱱᱟᱜ ᱨᱩᱯ, ᱥᱚᱭᱛᱟᱱ ᱫᱚ ᱚᱠᱚᱭ ᱠᱟᱱᱟ? ᱫᱩᱞᱟᱹᱲ ᱵᱚᱭᱦᱟ ᱠᱚ, ᱢᱚᱡᱽ ᱛᱮᱵᱚᱱ ᱦᱩᱫᱤᱥᱟ, ᱵᱚᱱ ᱵᱟᱰᱟᱭᱟ ᱡᱮ ᱜᱤᱨᱡᱟᱹ ᱚᱲᱟᱜ ᱨᱮᱜᱮ ᱞᱟᱹᱭᱚᱜᱼᱟ, ᱢᱮᱱᱠᱷᱟᱱ ᱚᱱᱟ ᱪᱷᱟᱰᱟ ᱮᱴᱟᱜ ᱨᱮ ᱚᱠᱟ ᱨᱮᱦᱚᱸ ᱵᱟᱝ ᱞᱟᱹᱭᱚᱜᱼᱟ ᱡᱮ ᱥᱚᱭᱛᱟᱱᱟᱜ ᱠᱟᱹᱢᱤ ᱫᱚ ᱥᱮ ᱵᱟᱹᱲᱤᱡᱟᱜ ᱠᱟᱹᱢᱤ, ᱧᱩᱛ ᱨᱮᱭᱟᱜ ᱠᱟᱹᱢᱤ ᱫᱚ ᱪᱮᱫ ᱪᱮᱫ ᱠᱟᱱᱟ᱾ ᱛᱚ ᱟᱵᱚ ᱚᱸᱰᱮ ᱜᱤᱨᱡᱟᱹ ᱚᱲᱟᱜ ᱨᱮᱵᱚᱱ ᱵᱟᱰᱟᱭᱮᱫ ᱠᱟᱱᱟ ᱡᱮ ᱧᱩᱛ ᱨᱮᱭᱟᱜ ᱠᱟᱹᱢᱤ ᱟᱨ ᱵᱟᱹᱲᱤᱡᱟᱜ ᱠᱟᱹᱢᱤ, ᱥᱚᱭᱛᱟᱱᱟᱜ ᱠᱟᱹᱢᱤ ᱫᱚ ᱪᱮᱫ ᱪᱮᱫ ᱠᱟᱱᱟ᱾ ᱛᱚ ᱛᱤᱨᱮᱵᱚᱱ ᱵᱟᱰᱟᱭᱮᱫ ᱠᱟᱱᱟ ᱡᱮ ᱟᱵᱚ ᱥᱚᱭᱛᱟᱱᱟᱜ ᱵᱟᱵᱚᱱ ᱠᱟᱹᱢᱤᱭᱮᱫ ᱠᱟᱱᱟ, ᱢᱚᱡᱽ ᱰᱟᱦᱟᱨ ᱵᱚᱱ ᱪᱟᱞᱟᱜ ᱠᱟᱱᱟ, ᱥᱚᱭᱛᱟᱱ ᱫᱚ ᱚᱱᱟ ᱜᱮ ᱠᱩᱨᱩᱢᱩᱴᱩᱭᱮᱫ ᱠᱟᱱᱟ ᱡᱮ ᱱᱤᱛᱚᱜ ᱜᱤᱨᱡᱟᱹ ᱚᱲᱟᱜ ᱠᱚᱧ ᱨᱟᱹᱯᱩᱫ ᱠᱷᱟᱡ ᱵᱤᱥᱣᱟᱹᱥᱤ ᱠᱚ ᱤᱧᱟᱹᱜ ᱠᱟᱛᱷᱟ ᱫᱚ ᱚᱠᱟ ᱨᱮᱠᱚ ᱜᱟᱯᱟᱞᱢᱟᱨᱟᱣᱟ? ᱜᱤᱨᱡᱟᱹ ᱚᱲᱟᱜ ᱜᱮ ᱡᱩᱫᱤ ᱨᱟᱹᱯᱩᱫ ᱠᱷᱟᱡ ᱵᱟᱭ ᱫᱚᱦᱚᱭ ᱠᱷᱟᱡ, ᱛᱚ ᱥᱚᱭᱛᱟᱱ ᱵᱤᱥᱚᱭ ᱛᱮ ᱵᱟᱵᱚᱱ ᱪᱮᱫ ᱫᱟᱲᱮᱭᱟᱜᱼᱟ᱾ ᱢᱮᱱ ᱯᱞᱟᱱᱤᱝ ᱜᱮ ᱚᱱᱟ ᱠᱟᱱ ᱛᱟᱭᱟ, ᱚᱱᱟᱛᱮ ᱜᱤᱨᱡᱟᱹ ᱚᱲᱟᱜ ᱯᱟᱹᱦᱤᱞ ᱨᱮ ᱨᱟᱹᱯᱩᱫ ᱞᱟᱦᱟᱭᱮᱫᱟ, ᱤᱱᱟᱹ ᱛᱟᱭᱚᱢ ᱫᱚ ᱦᱚᱲᱟᱜ ᱚᱱᱛᱚᱨ ᱨᱮ ᱨᱟᱹᱯᱩᱫ ᱮᱫ ᱠᱟᱱᱟ᱾ ᱟᱵᱚ ᱚᱞᱨᱮᱰᱤ ᱵᱟᱰᱟᱭ ᱜᱮᱭᱟᱵᱚᱱ ᱫᱤᱥᱚᱢ ᱨᱮᱱ ᱦᱚᱲ ᱡᱚᱛᱚ ᱦᱚᱲ ᱠᱚ ᱵᱟᱰᱟᱭᱟ ᱡᱮ ᱡᱤᱥᱩ ᱢᱟᱹᱥᱤ ᱢᱤᱫᱴᱮᱱ ᱵᱟᱵᱟ ᱪᱮᱫ ᱠᱟᱱᱟ᱾ ᱢᱮᱱᱠᱷᱟᱱ ᱮᱱᱛᱮ ᱨᱮᱦᱚᱸ ᱟᱵᱚᱣᱟᱜ ᱱᱚᱣᱟ ᱦᱚᱲᱢᱚ ᱫᱤᱱ ᱫᱤᱱ ᱵᱚᱱ ᱵᱟᱹᱲᱤᱡᱮᱫ ᱠᱟᱱᱟ, ᱵᱟᱹᱲᱤᱡᱟᱜ ᱤᱥᱛᱮᱢᱟᱞ ᱵᱚᱱ ᱞᱟᱜᱟᱣᱮᱫ ᱠᱟᱱᱟ᱾ ᱵᱚᱱ ᱵᱟᱲᱟᱭᱟ ᱡᱮ ᱫᱚᱥᱟᱨ ᱠᱚᱨᱤᱱᱛᱷᱤ 3:16-17 ᱚᱸᱰᱮ ᱢᱮᱱᱮᱫ ᱠᱟᱱᱟ ᱡᱮ, ᱪᱮᱫ ᱵᱟᱯᱮ ᱵᱟᱲᱟᱭᱟ ᱤᱥᱚᱨ ᱢᱚᱱᱫᱤᱨ ᱫᱚ ᱟᱯᱮ ᱠᱟᱱᱟ ᱯᱮ ᱢᱮᱱᱛᱮ? ᱡᱟᱦᱟᱸᱭ ᱜᱮ ᱤᱥᱚᱨᱟᱜ ᱢᱚᱱᱫᱤᱨ ᱨᱮ ᱵᱟᱹᱲᱤᱡ ᱩᱱᱤ ᱫᱚ ᱤᱥᱚᱨ ᱵᱟᱲᱟᱭ ᱜᱮᱭᱟ ᱠᱚ, ᱢᱮᱱᱠᱷᱟᱱ ᱫᱤᱠᱷᱤᱛᱚ ᱦᱚᱲ ᱮᱱ ᱠᱚ ᱪᱤᱠᱟᱹᱭᱮᱫ ᱠᱟᱱᱟ ᱠᱚ, ᱵᱟᱹᱲᱤᱡ ᱠᱟᱱᱟ ᱠᱚ, ᱡᱟᱱ ᱵᱩᱡᱽ ᱠᱟᱛᱮ᱾ ᱫᱩᱞᱟᱹᱲ ᱵᱚᱭᱦᱟ ᱠᱚ, ᱢᱤᱫᱴᱮᱱ ᱨᱟᱹᱥᱠᱟᱹ ᱨᱮᱭᱟᱜ ᱡᱤᱱᱤᱥ ᱤᱧ ᱮᱢ ᱛᱟᱨᱟ ᱟᱵᱚ ᱠᱟᱱᱟ᱾ ᱟᱵᱚ ᱧᱮᱞᱟ ᱟᱯᱚᱥᱛᱚᱞ 2 ᱨᱮᱭᱟᱜ 17 ᱨᱮ ᱚᱸᱰᱮ ᱟᱹᱰᱤ ᱢᱚᱡᱽ ᱠᱟᱛᱷᱟᱧ ᱢᱮᱱᱮᱫ ᱠᱟᱱᱟ, ᱢᱤᱫ ᱫᱤᱱ ᱫᱚ ᱟᱡᱨᱮᱱ ᱥᱚᱱᱚᱛ ᱡᱤᱣ, ᱟᱡᱨᱮᱱ ᱠᱷᱩᱫ ᱡᱤᱣ ᱫᱷᱟᱹᱨᱛᱤ ᱨᱮᱱ ᱢᱟᱱᱣᱟ ᱠᱚ ᱪᱮᱛᱟᱱ ᱨᱮ ᱫᱩᱞ ᱩᱰᱩᱠᱟᱭ ᱢᱮᱱ ᱠᱟᱜ, ᱢᱮᱱᱮᱫ ᱠᱟᱱᱟ ᱢᱩᱪᱟᱹᱫ ᱚᱠᱛᱚ ᱨᱮ᱾ ᱱᱤᱛᱚᱜ ᱵᱚᱱ ᱧᱮᱞᱟ, ᱱᱤᱛ ᱱᱚᱣᱟ ᱴᱟᱭᱤᱢ ᱨᱮ ᱚᱠᱟᱴᱟᱜ ᱢᱟᱛᱷᱟᱭ 24 ᱨᱮ ᱵᱷᱚᱵᱤᱥᱥᱚᱵᱟᱬᱤ ᱛᱤᱱᱟᱹᱜ ᱢᱮᱱᱟᱜᱼᱟ, ᱡᱚᱛᱚ ᱯᱩᱨᱟᱹᱜ ᱠᱟᱱ ᱛᱟᱭᱟ᱾ ᱢᱟᱛᱷᱟᱭ 24 ᱨᱮ ᱯᱟᱲᱦᱟᱣ ᱯᱚᱨᱮ ᱛᱤᱱᱟᱹᱜ ᱵᱷᱚᱵᱤᱥᱥᱚᱵᱟᱬᱤ ᱡᱤᱥᱩ ᱢᱟᱹᱥᱤ ᱟᱭᱟᱜ ᱢᱚᱪᱟ ᱛᱮ ᱞᱟᱹᱭ ᱦᱚᱴᱚ ᱠᱟᱜ ᱟᱡᱨᱮᱱ ᱪᱮᱞᱟ ᱠᱚ ᱴᱷᱮᱱ, ᱚᱱᱟ ᱡᱚᱛᱚ ᱯᱩᱨᱟᱹᱜ ᱠᱟᱱᱟ᱾ ᱫᱩᱞᱟᱹᱲ ᱵᱚᱭᱦᱟ ᱠᱚ, ᱪᱮᱫᱟᱜ ᱵᱟᱝ ᱛᱮᱭᱟᱨ ᱥᱟᱯᱲᱟᱣ ᱠᱚ ᱟᱭᱟᱜ ᱯᱚᱵᱤᱛᱨᱚ ᱟᱛᱢᱟ ᱧᱟᱢ ᱞᱟᱹᱜᱤᱫ? ᱢᱚᱛᱞᱚᱵ, ᱛᱤᱨᱮ ᱟᱵᱚ ᱯᱚᱵᱤᱛᱨᱚ ᱟᱛᱢᱟ ᱵᱚᱱ ᱧᱟᱢᱮ ᱠᱟᱱᱟ, ᱛᱚ ᱩᱱᱨᱮ ᱟᱵᱚ ᱯᱨᱚᱵᱷᱩ ᱨᱮ ᱠᱮᱴᱮᱡ ᱵᱤᱥᱣᱟᱥ ᱵᱚᱱ ᱦᱩᱭᱩᱜᱼᱟ᱾ ᱠᱟᱨᱚᱱ ᱪᱮᱫᱟᱜ? ᱟᱵᱚ ᱵᱚᱱ ᱵᱟᱲᱟᱭᱟ ᱡᱮ ᱟᱵᱚ ᱵᱚᱱ ᱠᱚᱢᱡᱳᱨᱤ ᱜᱮᱭᱟ, ᱠᱟᱹᱭ ᱵᱟᱨ ᱟᱵᱚ ᱵᱚᱱ ᱠᱚᱢᱡᱳᱨᱤ ᱜᱮᱭᱟ, ᱠᱚᱭ ᱡᱚᱝ ᱵᱟᱝ ᱥᱟᱱᱟᱣᱟ, ᱵᱟᱭᱵᱮᱞ ᱯᱟᱲᱦᱟᱜ ᱵᱟᱝ ᱥᱟᱱᱟᱣᱟ, ᱮᱠᱫᱚᱢ ᱟᱹᱰᱤ ᱟᱹᱲᱤᱥ ᱠᱟᱜᱼᱟ᱾ ᱢᱮᱱᱠᱷᱟᱱ ᱛᱤᱨᱮᱵᱚᱱ ᱵᱟᱰᱟᱭᱟ ᱡᱮ ᱟᱵᱚ ᱵᱚᱱ ᱠᱚᱭ ᱡᱚᱝ ᱠᱷᱟᱱ ᱵᱚᱱ ᱯᱟᱲᱦᱟᱣᱟ, ᱯᱨᱚᱵᱷᱩ ᱛᱤᱨᱮ ᱟᱵᱚ ᱥᱟᱦᱟᱡᱽ ᱢᱤᱫᱴᱮᱱ ᱜᱚᱲᱚᱭ ᱵᱚᱱ ᱠᱷᱚᱡᱚᱜᱼᱟ ᱡᱮ, ᱯᱨᱚᱵᱷᱩ ᱤᱧ ᱢᱤᱫᱴᱮᱱ ᱜᱚᱲᱚᱭ ᱢᱮ, ᱥᱚᱱᱚᱛ ᱡᱤᱣᱤ ᱤᱢᱟᱹᱧ ᱢᱮ᱾ ᱛᱚ ᱩᱱ ᱫᱚ ᱪᱮᱫ ᱪᱤᱠᱟᱹᱜ ᱠᱟᱱᱟ? ᱩᱱᱤ ᱫᱚ ᱟᱵᱚᱭ ᱜᱚᱲᱚ ᱟᱵᱚᱱ ᱠᱟᱱᱟ, ᱢᱚᱱ ᱞᱟᱜᱟᱣ ᱫᱟ ᱵᱟᱭᱵᱮᱞ ᱯᱟᱲᱦᱟᱜ ᱨᱮ ᱟᱨ ᱠᱚᱭ ᱡᱚᱝ ᱨᱮ ᱢᱚᱱᱮ ᱞᱟᱜᱟᱣᱮᱫ ᱠᱟᱱᱟ᱾ ᱛᱚ ᱚᱱᱠᱟᱛᱮ ᱟᱵᱚᱣᱟᱜ ᱡᱤᱭᱚᱱ ᱪᱤᱠᱟᱹ ᱯᱨᱚᱵᱷᱩ ᱨᱮ ᱠᱮᱴᱮᱡᱚᱜ ᱠᱟᱱᱟ᱾ ᱚᱱᱟ ᱵᱟᱫᱟ ᱜᱮ ᱯᱚᱵᱤᱛᱨᱚ ᱟᱛᱢᱟ ᱮᱢᱟ ᱵᱚᱱᱟᱭ, ᱢᱮᱱ ᱠᱟᱫᱟᱭ ᱡᱮ, ᱤᱧ ᱫᱚ ᱟᱯᱮ ᱵᱟᱹᱧ ᱴᱷᱟᱹᱣᱠᱟᱹ ᱦᱚᱴᱚ ᱠᱟᱯᱮᱭᱟ, ᱟᱯᱮ ᱞᱟᱹᱜᱤᱫ ᱢᱤᱫᱴᱮᱱ ᱜᱚᱲᱚ ᱥᱚᱯᱚᱦᱚᱫ ᱤᱧ ᱠᱩᱞᱮᱭᱟ, ᱩᱱᱤ ᱜᱮ ᱟᱯᱮ ᱡᱚᱛᱚᱣᱟᱜ ᱮ ᱪᱮᱫ ᱯᱮᱭᱟ, ᱤᱧᱟᱹᱜ ᱜᱚᱦᱟ ᱠᱚ ᱮᱢᱚᱜᱼᱟ᱾ ᱚᱱᱟ ᱵᱟᱭᱵᱮᱞ ᱨᱮ ᱵᱚᱱ ᱧᱟᱢᱮᱫ ᱠᱟᱱᱟ ᱡᱮ ᱯᱚᱵᱤᱛᱨᱚ ᱟᱛᱢᱟᱭ ᱮᱢᱚᱜᱚᱜᱼᱟ᱾ ᱢᱮᱱᱠᱷᱟᱱ ᱫᱩᱞᱟᱹᱲ ᱵᱚᱭᱦᱟ ᱠᱚ, ᱚᱞᱨᱮᱰᱤ ᱩᱱᱤ ᱫᱚ ᱟᱵᱚᱨᱮ ᱢᱮᱱᱟᱭ ᱪᱩᱠᱟᱹᱣᱟ᱾ ᱩᱱᱤ ᱫᱚ ᱪᱤᱠᱟᱹᱭ ᱡᱚᱲᱟ? ᱟᱵᱚ ᱫᱚ ᱩᱰᱩᱠ ᱜᱮ ᱡᱟᱹᱨᱩᱲ ᱛᱟᱵᱚᱱᱟ᱾ ᱟᱵᱚ ᱠᱚᱭ ᱡᱚᱝ ᱥᱮᱫ ᱛᱮ ᱩᱰᱩᱠᱚᱜᱼᱟ᱾ ᱟᱢ ᱯᱷᱟᱥᱴᱤᱝ ᱯᱨᱮᱭᱟᱨ ᱫᱚᱦᱚᱭ ᱢᱮ᱾ ᱟᱢ ᱯᱨᱚᱵᱷᱩ ᱨᱮ ᱠᱚᱭ ᱡᱚᱝ ᱥᱮᱛᱟᱜ ᱟᱹᱭᱩᱵ, ᱯᱚᱵᱤᱛᱨᱚ ᱟᱛᱢᱟ ᱟᱢ ᱨᱮ ᱚᱞᱨᱮᱰᱤ ᱦᱤᱡᱩᱜ ᱠᱟᱱᱟ᱾ ᱫᱩᱞᱟᱹᱲ ᱵᱚᱭᱦᱟ ᱠᱚ, ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱥᱮᱛᱟᱜ ᱟᱯᱮ ᱯᱨᱚᱵᱷᱩ ᱵᱷᱚᱨ ᱯᱮ ᱮᱢᱟ, ᱠᱟᱨᱚᱱ ᱧᱮᱞᱟᱵᱚᱱ ᱡᱮ ᱟᱹᱰᱤ ᱨᱟᱸᱜᱟᱣ ᱤᱥᱚᱨ ᱪᱮᱛᱟᱱ ᱨᱮ ᱥᱟᱱᱛᱟᱲ ᱦᱤᱡᱩᱜ ᱠᱟᱱᱟ ᱟᱨ ᱦᱚᱲ ᱫᱚ ᱪᱤᱠᱟᱹᱜ ᱠᱟᱱᱟ ᱠᱚ, ᱛᱮᱦᱮᱧ ᱟᱸᱫᱮ ᱥᱟᱨᱮᱡ ᱪᱟᱵᱟ ᱠᱟᱱᱟ ᱠᱚ, ᱪᱮᱫ ᱵᱚᱱ ᱪᱤᱠᱟᱹ? ᱢᱮᱱᱠᱷᱟᱱ ᱢᱮᱱᱫᱟ ᱯᱨᱚᱵᱷᱩ ᱢᱩᱪᱟᱹᱫ ᱫᱷᱟᱹᱵᱤᱡ ᱵᱚᱱ ᱯᱟᱹᱛᱭᱟᱹᱣ ᱨᱮ ᱵᱤᱥᱣᱟᱹᱥ ᱠᱮᱴᱮᱡ ᱟᱠᱟᱱ ᱛᱟᱦᱮᱱ ᱢᱮ, ᱛᱚᱵᱮ ᱟᱹᱱᱤᱡ ᱟᱢ ᱫᱚ ᱡᱤᱛᱠᱟᱹᱨ ᱜᱮᱢ ᱧᱟᱢᱮᱫ ᱠᱟᱱᱟ᱾ ᱚᱱᱠᱟᱭ ᱢᱮᱱᱮᱫ ᱠᱟᱱᱟ ᱢᱩᱪᱟᱹᱫ ᱡᱚᱦᱚᱱ 17 ᱵᱚᱱ ᱧᱮᱞ ᱞᱮᱠᱷᱟᱱ᱾ ᱫᱩᱞᱟᱹᱲ ᱵᱚᱭᱦᱟ, ᱟᱵᱚ ᱪᱮᱫᱟᱜ ᱵᱟᱝ, ᱟᱵᱚ ᱵᱟᱵᱚᱱ ᱯᱟᱹᱪᱟᱹᱜ ᱢᱟ ᱡᱤᱥᱩ ᱢᱟᱹᱥᱤ, ᱟᱞᱚᱵᱚᱱ ᱵᱟᱸᱫᱮ ᱢᱟ, ᱡᱟᱦᱟᱸ ᱞᱮᱠᱟᱱ ᱫᱩᱠ ᱠᱚᱥᱴᱚ ᱚᱠᱛᱚ ᱜᱮ ᱦᱮᱡ ᱦᱚᱪᱚᱣᱟᱜ, ᱮᱱᱛᱮ ᱨᱮᱦᱚᱸ ᱟᱵᱚ ᱡᱤᱥᱩ ᱢᱟᱹᱥᱤ ᱥᱟᱵ ᱠᱮᱴᱮᱡ ᱵᱚᱱ ᱛᱟᱦᱮᱱ ᱢᱟ, ᱢᱩᱥᱠᱤᱞ ᱨᱮ ᱛᱚᱵᱮ ᱟᱹᱱᱤᱡ ᱟᱵᱚ ᱡᱤᱛᱠᱟᱹᱨ ᱴᱤᱠᱤᱴ ᱵᱚᱱ ᱧᱟᱢᱟ᱾ ᱢᱚᱛᱞᱚᱵ ᱡᱟᱦᱟᱸ ᱡᱤᱭᱚᱱ ᱚᱠᱟᱴᱟᱜ ᱢᱤᱫᱴᱮᱱ ᱟᱸᱥ ᱛᱮᱵᱚᱱ ᱠᱷᱮᱢᱟᱣᱮᱫ ᱠᱟᱱ, ᱪᱮᱫ ᱵᱚᱱ ᱪᱤᱠᱟᱹᱭᱮᱫ ᱠᱟᱱ ᱟᱵᱚ ᱫᱚ? ᱟᱵᱚ ᱜᱩᱡᱩᱜ ᱛᱟᱵᱚᱱ ᱵᱚᱱ ᱵᱟᱰᱟᱭᱟ ᱡᱮ ᱡᱟᱦᱟᱸ ᱡᱤᱭᱚᱱ ᱢᱮᱱᱟᱜᱼᱟ, ᱚᱱᱟ ᱵᱚᱱ ᱱᱚᱝᱠᱟᱭᱮᱫ ᱠᱟᱱ, ᱟᱵᱚ ᱡᱟᱦᱟᱸ ᱡᱤᱭᱚᱱ ᱵᱚᱱ ᱧᱟᱢᱟ ᱱᱟᱜ ᱢᱤᱫ ᱫᱤᱱ ᱦᱤᱞᱳᱜ᱾ ᱟᱵᱚ ᱚᱱᱟ ᱟᱸᱥ ᱨᱮ ᱢᱮᱱᱟᱜ ᱵᱚᱱᱟ, ᱟᱨ ᱚᱱᱠᱟᱛᱮ ᱚᱱᱟ ᱟᱸᱥ ᱨᱮ ᱢᱮᱱᱟᱜ ᱵᱚᱱᱟ, ᱢᱤᱫ ᱫᱤᱱ ᱟᱵᱚ ᱧᱟᱢ ᱜᱮᱭᱟᱵᱚᱱ ᱢᱮᱱᱛᱮ ᱯᱨᱚᱵᱷᱩ ᱚᱠᱟ ᱟᱵᱚᱭ ᱮᱢᱟ ᱵᱚᱱᱟ᱾ ᱟᱥᱚᱜ ᱯᱮ ᱯᱨᱚᱵᱷᱩ, ᱱᱚᱣᱟ ᱠᱚ ᱡᱤᱱᱤᱥ ᱥᱟᱶᱛᱮ ᱯᱨᱚᱵᱷᱩ ᱵᱷᱚᱨ ᱵᱚᱱ ᱢᱟ, ᱵᱟᱧᱪᱟᱣ ᱜᱟᱛᱮ ᱟᱨ ᱥᱟᱯᱲᱟᱣ ᱵᱚᱱ ᱛᱟᱦᱮᱱᱟ᱾ ᱱᱤᱭᱟᱹ ᱞᱟᱹᱭ ᱛᱮᱜᱮ ᱢᱩᱪᱟᱹᱫ ᱠᱮᱫᱟ ᱯᱨᱚᱵᱷᱩ᱾